ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ, ᱟᱹᱰᱤ ᱫᱤᱱ ᱦᱩᱭᱱᱟ ᱵᱷᱤᱰᱤᱭᱳ ᱠᱚ ᱵᱟᱹᱧ ᱯᱳᱥᱴ ᱵᱟᱲᱟᱭᱮᱫ ᱛᱟᱵᱚᱱᱟ᱾ ᱤᱧᱟᱹᱜ ᱮᱠᱡᱟᱢ ᱠᱚ ᱛᱟᱦᱮᱸ ᱠᱟᱱᱟ ᱟᱨ ᱚᱱᱟ ᱥᱟᱶᱛᱮ ᱠᱟᱹᱴᱤᱡ ᱪᱩᱞᱩᱝ ᱯᱷᱮᱢᱮᱞᱤ ᱯᱨᱚᱵᱞᱮᱢ ᱠᱚ ᱛᱟᱦᱮᱸ ᱠᱟᱱ ᱛᱤᱧᱟᱹ, ᱤᱧᱟᱹᱜ ᱯᱟᱨᱥᱚᱱᱟᱞ ᱯᱨᱚᱵᱞᱮᱢ ᱠᱚ, ᱚᱱᱟ ᱠᱚ ᱥᱚᱨᱴ ᱟᱣᱩᱴ ᱞᱟᱹᱜᱤᱫ ᱛᱮ ᱵᱷᱤᱰᱤᱭᱳ ᱠᱚᱨᱮ ᱠᱷᱚᱱ ᱥᱟᱺᱜᱤᱧ ᱨᱮ ᱛᱟᱦᱮᱸ ᱦᱩᱭ ᱞᱮᱱ ᱛᱟᱦᱮᱸᱫ᱾ ᱪᱮᱫᱟᱜ ᱥᱮ ᱤᱧᱟᱹᱜ ᱵᱷᱟᱹᱵᱤ ᱦᱤᱥᱟᱹᱵ ᱛᱮᱫᱚ ᱢᱟᱲᱟᱝ ᱱᱤᱡᱮᱨᱟᱜ ᱯᱨᱚᱵᱞᱮᱢ ᱥᱚᱞᱵᱷ ᱟᱢ, ᱛᱚᱵᱮᱭᱮᱱᱟ ᱡᱟᱦᱟᱱᱟᱜ ᱵᱮᱱᱟᱣ ᱞᱟᱹᱜᱤᱫ ᱦᱚᱸ ᱤᱱᱴᱟᱨᱮᱥᱴ ᱦᱤᱡᱩᱜᱼᱟ, ᱵᱟᱝᱠᱷᱟᱱ ᱫᱚ ᱢᱟᱱᱮ ᱤᱱᱴᱟᱨᱮᱥᱴ ᱵᱟᱢ ᱟᱹᱜᱩ ᱫᱟᱲᱮᱭᱟᱜᱼᱟ, ᱚᱱᱟ ᱡᱤᱱᱤᱥ ᱨᱮ ᱥᱴᱨᱮᱥ ᱜᱮ ᱡᱟᱹᱥᱛᱤᱜᱼᱟ᱾ ᱟᱫᱚ ᱚᱱᱟ ᱦᱤᱥᱟᱹᱵ ᱛᱮ ᱚᱠᱟ ᱡᱤᱱᱤᱥ ᱥᱠᱤᱯ ᱜᱟᱱᱚᱜᱼᱟ, ᱚᱱᱟ ᱡᱤᱱᱤᱥ ᱠᱚᱜᱮᱧ ᱥᱠᱤᱯ ᱠᱮᱜᱼᱟ᱾ ᱢᱟᱱᱮ ᱵᱷᱤᱰᱤᱭᱳ ᱵᱮᱱᱟᱣ ᱜᱮ ᱠᱟᱹᱡ ᱤᱧ ᱥᱠᱤᱯ ᱦᱟᱛᱟᱲ ᱠᱮᱜᱼᱟ᱾ ᱵᱷᱤᱰᱤᱭᱳ ᱢᱟᱧ ᱵᱮᱱᱟᱣᱮᱫ ᱜᱮ ᱛᱟᱦᱮᱱ, ᱠᱤᱱᱛᱩ ᱮᱰᱤᱴᱤᱝ ᱵᱟᱹᱧ ᱮᱰᱤᱴᱤᱝ ᱮᱫ ᱛᱟᱦᱮᱱ᱾ ᱛᱚ ᱯᱷᱤᱞᱦᱟᱞ ᱱᱤᱛᱚᱜ ᱫᱚ ᱱᱟᱦᱟᱜ ᱡᱷᱚᱛᱚ ᱫᱷᱟᱨᱟ ᱯᱨᱚᱵᱞᱮᱢ ᱠᱚᱫᱚᱧ ᱥᱚᱨᱴ ᱟᱣᱩᱴ ᱜᱚᱫ ᱟᱠᱟᱫ ᱛᱤᱧᱟᱹ᱾ ᱟᱨ ᱡᱟᱦᱟᱸ ᱛᱟᱦᱮᱱᱟ ᱟᱵᱚᱣᱟᱜ ᱰᱮᱞᱤ ᱞᱟᱭᱤᱯᱷ ᱨᱮ, ᱢᱟᱹᱱᱢᱤ ᱡᱤᱵᱚᱱ ᱠᱟᱱᱟ ᱵᱚᱱ, ᱢᱟᱱᱮ ᱢᱟ ᱦᱩᱰᱤᱧ ᱢᱟᱨᱟᱝ ᱯᱨᱚᱵᱞᱮᱢ ᱢᱟ ᱛᱟᱦᱮᱱ ᱜᱮᱭᱟ᱾ ᱛᱚ ᱚᱱᱟ ᱠᱚᱫᱚ ᱱᱟᱦᱟᱜ ᱩᱱᱟᱹᱜ ᱢᱟᱨᱟᱝ ᱞᱮᱠᱟ ᱵᱟᱹᱧ ᱵᱩᱡᱷᱟᱹᱣᱮᱫᱼᱟ᱾ ᱚᱱᱟ ᱠᱷᱟᱹᱛᱤᱨ ᱛᱮ ᱫᱩᱥᱨᱟᱧ ᱥᱴᱟᱨᱴ ᱨᱩᱣᱟᱹᱲᱮᱫ ᱛᱟᱵᱚᱱᱟ᱾ ᱟᱨ ᱠᱚᱱᱴᱤᱱᱤᱭᱩ ᱢᱟ ᱫᱤᱱ ᱜᱤᱧ ᱠᱷᱚᱡᱚᱜᱼᱟ, ᱠᱤᱱᱛᱩ ᱟᱞᱮ ᱦᱟᱣᱩᱥ ᱣᱟᱭᱤᱯᱷ ᱞᱟᱹᱜᱤᱫ ᱢᱤᱫᱴᱟᱝ ᱡᱷᱚᱛᱚ ᱠᱷᱚᱱᱟᱜ ᱢᱟᱨᱟᱝ ᱪᱮᱞᱮᱧᱡᱽ ᱦᱩᱭᱩᱜ ᱠᱟᱱᱟ ᱠᱚᱱᱴᱤᱱᱤᱭᱩᱴᱤ, ᱢᱟᱱᱮ ᱯᱩᱨᱟᱹ ᱵᱚᱡᱟᱭ ᱫᱚᱦᱚ᱾ ᱚᱱᱟ ᱵᱟᱢ ᱫᱟᱲᱮᱭᱟᱜᱼᱟ, ᱠᱚᱱᱴᱤᱱᱤᱭᱩ ᱵᱟᱢ ᱫᱚᱦᱚ ᱫᱟᱲᱮᱭᱟᱜᱼᱟ᱾ ᱛᱚ ᱡᱟᱭᱦᱳᱠ, ᱛᱮᱦᱮᱧ ᱠᱷᱚᱱᱟᱜ ᱦᱟᱸᱜ ᱫᱩᱥᱨᱟᱧ ᱥᱴᱟᱨᱴ ᱮᱫ ᱛᱟᱵᱚᱱᱟ᱾ ᱟᱨ ᱱᱚᱜᱼᱚᱭ ᱪᱚᱸᱫᱟ ᱵᱟᱥᱟᱝ ᱠᱟᱹᱢᱤ ᱠᱚ, ᱜᱮᱥ ᱪᱟᱵᱟ ᱧᱚᱜ ᱟᱠᱟᱱ ᱛᱮ ᱱᱟᱦᱟᱜ ᱪᱩᱞᱦᱟᱹ ᱨᱮᱜᱮ ᱡᱚᱛᱚᱱᱟᱜ ᱦᱩᱭᱩᱜ ᱠᱟᱱᱟ, ᱫᱟᱠᱟ ᱩᱛᱩ, ᱨᱩᱴᱤ ᱯᱤᱴᱷᱟᱹ ᱡᱚᱛᱚᱱᱟᱜ ᱜᱮ᱾ ᱛᱚ ᱚᱱᱟ ᱪᱤᱠᱟᱹ ᱥᱮᱛᱟᱜ ᱨᱮ ᱵᱮᱨᱮᱫ ᱵᱟᱲᱟ ᱠᱟᱛᱮ ᱱᱟᱦᱟᱜ ᱪᱚᱸᱫᱟ ᱵᱟᱥᱟᱝ ᱜᱤᱧ ᱪᱷᱩᱴᱟᱹᱜ ᱠᱟᱱ ᱛᱟᱵᱚᱱᱟ᱾ ᱟᱨ ᱤᱱᱟᱹ ᱯᱚᱨᱮ ᱫᱚ ᱪᱚᱸᱫᱟ ᱵᱟᱥᱟᱝ ᱪᱟᱵᱟ ᱵᱟᱲᱟ ᱠᱟᱛᱮ ᱱᱟᱦᱟᱜ ᱚᱞᱚᱜ ᱯᱟᱲᱦᱟᱣ ᱠᱟᱛᱷᱟ ᱫᱚ ᱧᱮᱞ ᱦᱩᱭᱩᱜᱼᱟ᱾ ᱟᱨ ᱱᱤᱭᱟᱹ ᱛᱤᱱᱟᱹᱜ ᱫᱤᱱ ᱯᱩᱨᱟᱹ ᱞᱟᱹᱭ ᱞᱮᱠᱷᱟᱱ ᱫᱚ ᱤᱧ ᱟᱹᱰᱤ ᱡᱚᱠᱷᱟᱧ ᱥᱮᱭᱟᱨ ᱟᱠᱟᱫ ᱛᱤᱧᱟᱹ ᱤᱧᱟᱹᱜ ᱯᱟᱨᱥᱚᱱᱟᱞ ᱯᱨᱚᱵᱞᱮᱢ ᱠᱚᱦᱚᱸ, ᱠᱤᱱᱛᱩ ᱱᱮᱛᱟᱨ ᱫᱚ ᱚᱱᱠᱟ ᱵᱟᱹᱧ ᱥᱮᱭᱟᱨᱟ ᱯᱨᱚᱵᱞᱮᱢ ᱠᱚᱫᱚ᱾ ᱯᱨᱚᱵᱞᱮᱢ ᱥᱮᱭᱟᱨ ᱞᱮᱠᱷᱟᱱ ᱯᱨᱚᱵᱞᱮᱢ ᱰᱷᱮᱨᱚᱜ ᱠᱟᱱ ᱞᱮᱠᱟ ᱵᱩᱡᱷᱟᱹᱜ ᱠᱟᱱᱟ᱾ ᱪᱮᱫᱟᱜ ᱥᱮ ᱵᱷᱤᱰᱤᱭᱳ ᱫᱚ ᱟᱵᱚ ᱥᱩᱢᱩᱝ ᱞᱟᱹᱜᱤᱫ ᱫᱚ ᱵᱟᱝᱟ, ᱡᱷᱚᱛᱚ ᱦᱚᱲ ᱜᱮᱠᱚ ᱧᱮᱞᱮᱫᱼᱟ ᱠᱚ᱾ ᱚᱱᱟ ᱦᱤᱥᱟᱹᱵ ᱛᱮ ᱠᱤᱪᱷᱤ ᱫᱚ ᱱᱤᱡᱮᱨ ᱯᱟᱨᱥᱚᱱᱟᱞ ᱜᱮ ᱫᱚᱦᱚ ᱠᱟᱛᱷᱟ ᱠᱟᱱᱟ᱾ ᱟᱫᱚ ᱚᱱᱟ ᱠᱚᱫᱚ ᱱᱟᱦᱟᱜ ᱵᱟᱹᱧ ᱥᱮᱭᱟᱨᱮᱫ ᱛᱟᱵᱚᱱᱟ᱾ ᱦᱚᱸ, ᱵᱟᱲᱟᱭ ᱠᱟᱜ ᱯᱮ, ᱵᱟᱹᱦᱩ ᱠᱩᱲᱤᱭᱟᱜ ᱞᱟᱭᱤᱯᱷ ᱨᱮ ᱡᱟᱦᱟᱸ ᱡᱟᱦᱟᱸ ᱯᱨᱚᱵᱞᱮᱢ ᱦᱤᱡᱩᱜᱼᱟ, ᱚᱱᱟ ᱠᱚᱜᱮ ᱦᱩᱭᱩᱜ ᱠᱟᱱᱟ᱾ ᱟᱨ ᱟᱵᱚ ᱱᱚᱝᱠᱟᱱ ᱢᱤᱫᱴᱟᱝ ᱥᱳᱥᱟᱭᱴᱤ ᱨᱮ ᱢᱮᱱᱟᱜ ᱵᱚᱱᱟ, ᱡᱟᱦᱟᱸ ᱨᱮᱠᱤ ᱦᱚᱲ ᱠᱟᱹᱡ ᱵᱟᱵᱚ ᱵᱩᱡᱷᱟᱹᱣ ᱦᱚᱪᱚ ᱫᱟᱲᱮᱭᱟᱠᱚᱣᱟ ᱠᱤ ᱱᱤᱛᱚᱜ ᱨᱮᱱ ᱡᱮᱱᱟᱨᱮᱥᱚᱱ ᱥᱟᱞᱟᱜ ᱢᱟᱲᱟᱝ ᱠᱚ ᱡᱮᱱᱟᱨᱮᱥᱚᱱ ᱡᱟᱦᱟᱸ ᱢᱮᱱᱟᱜ ᱠᱚ, ᱩᱱᱠᱩᱣᱟᱜ ᱛᱷᱤᱝᱠᱤᱝ ᱵᱟᱭ ᱢᱮᱪᱚᱜᱼᱟ᱾ ᱚᱱᱟ ᱠᱷᱟᱹᱛᱤᱨ ᱟᱹᱰᱤ ᱡᱮᱠᱷᱟ ᱢᱤᱥᱟᱱᱰᱟᱨᱥᱴᱮᱱᱰᱤᱝ ᱠᱨᱤᱭᱮᱴᱚᱜᱼᱟ᱾ ᱛᱚ ᱚᱱᱟ ᱠᱚᱫᱚ ᱪᱷᱟᱰᱚ ᱠᱟᱜ ᱛᱟᱵᱚᱱ ᱯᱮ᱾ ᱛᱚ ᱱᱤᱛᱚᱜ ᱱᱟᱦᱟᱜ ᱤᱧ ᱪᱷᱩᱴᱟᱹᱣ ᱵᱟᱲᱟ ᱟᱠᱟᱱ ᱛᱟᱵᱚᱱᱟ ᱟᱨ ᱯᱟᱲᱦᱟᱣ ᱫᱚᱧ ᱯᱟᱲᱦᱟᱜ ᱠᱟᱱ ᱜᱮ ᱛᱟᱵᱚᱱᱟ, ᱠᱤᱱᱛᱩ ᱵᱟᱹᱦᱩ ᱠᱩᱲᱤ ᱞᱟᱭᱤᱯᱷ ᱨᱮ ᱯᱟᱲᱦᱟᱜ ᱫᱚ ᱠᱟᱹᱡ ᱪᱩᱞᱩᱝ ᱟᱹᱰᱤ ᱢᱟᱨᱟᱝ ᱡᱤᱱᱤᱥ ᱠᱟᱱᱟ᱾ ᱟᱨ ᱮᱰᱤᱴᱤᱝ ᱠᱚ ᱵᱟᱹᱧ ᱫᱟᱲᱮᱭᱟᱜ ᱠᱟᱱ ᱠᱷᱟᱹᱛᱤᱨ ᱢᱤᱢᱤᱫ ᱡᱚᱠᱷᱚᱱ ᱤᱧ ᱵᱷᱟᱹᱵᱤᱭᱮᱫᱼᱟ ᱞᱟᱭᱤᱵᱷ ᱜᱤᱧ ᱯᱟᱲᱦᱟᱜᱼᱟ᱾ ᱟᱨ ᱡᱟᱦᱟᱸᱭ ᱠᱚ ᱡᱩᱫᱤ ᱢᱮᱱᱟᱜ ᱯᱮᱭᱟ, ᱟᱨ ᱫᱤᱱᱟᱹᱢ ᱦᱤᱞᱳᱜ ᱜᱩᱴᱮ ᱠᱷᱚᱱᱟᱜ 3ᱴᱟ ᱫᱷᱟᱹᱵᱤᱡ ᱡᱚᱲᱟᱣ ᱨᱮᱱᱟᱜ ᱪᱮᱥᱴᱟᱭ ᱛᱟᱵᱚᱱ ᱯᱮ᱾ ᱩᱱᱟᱹᱜ ᱵᱷᱤᱛᱤᱨ ᱨᱮ ᱤᱧᱤᱧ ᱵᱷᱟᱹᱵᱤᱭᱮᱫᱼᱟ ᱞᱟᱭᱤᱵᱷ ᱨᱤᱧ ᱛᱟᱦᱮᱱᱟ ᱟᱨ ᱢᱤᱫᱴᱟᱝ ᱱᱟᱣᱟ ᱵᱮᱯᱟᱨ ᱞᱮᱠᱟᱱᱟᱜ ᱟᱨᱱᱤᱝ ᱵᱟᱠᱷᱨᱟᱧ ᱥᱴᱟᱨᱴ ᱮᱫᱼᱟ᱾ ᱛᱚ ᱛᱮᱦᱮᱧ ᱠᱷᱚᱱᱟᱜ ᱱᱟᱦᱟᱜ ᱜᱩᱯᱪᱩᱯ ᱵᱮᱯᱟᱨᱤᱧ ᱥᱴᱟᱨᱴ ᱮᱫ ᱛᱟᱵᱚᱱᱟ᱾ ᱛᱚ ᱧᱮᱞ ᱦᱩᱭᱩᱜᱼᱟ ᱛᱤᱱᱟᱹᱜ ᱤᱧ ᱟᱹᱠᱷᱨᱤᱧ ᱫᱟᱲᱮᱭᱟᱜ ᱠᱟᱱᱟ ᱪᱮ ᱵᱟᱝᱟ, ᱚᱱᱟ ᱦᱤᱥᱟᱹᱵ ᱛᱮ ᱰᱤᱥᱤᱥᱚᱱ ᱫᱚ ᱦᱟᱛᱟᱣ ᱦᱩᱭᱩᱜᱼᱟ ᱢᱟᱲᱟᱝ ᱛᱮᱦᱚᱸ ᱚᱱᱟ ᱠᱟᱹᱢᱤᱭᱟᱹᱧ ᱥᱮ ᱵᱟᱝᱟ᱾ ᱛᱚ ᱱᱚᱰᱮ ᱪᱚᱸᱫᱟ ᱵᱟᱥᱟᱝ ᱪᱷᱩᱴᱟᱹᱣ ᱦᱩᱭ ᱵᱟᱲᱟ ᱟᱠᱟᱱᱟ ᱟᱨ ᱢᱚᱱᱮ ᱨᱮᱱᱟᱜ ᱠᱟᱛᱷᱟ ᱜᱮ ᱥᱚᱫᱚᱨ ᱦᱩᱭ ᱟᱯᱮ ᱠᱟᱱᱟ, ᱚᱱᱠᱟ ᱢᱟ ᱱᱟᱦᱟᱜ ᱪᱮᱫ ᱦᱚᱸ ᱵᱟᱹᱧ ᱠᱚᱨᱟᱣ ᱫᱟᱲᱮᱭᱟᱜᱼᱟ᱾ ᱟᱨ ᱤᱧᱟᱹᱜ ᱦᱤᱥᱟᱹᱵ ᱛᱤᱧ ᱵᱷᱟᱹᱵᱤ ᱠᱮᱜᱼᱟ, 5 ᱢᱟᱥ ᱜᱟᱱ ᱦᱩᱭᱱᱟ ᱵᱷᱤᱰᱤᱭᱳ ᱯᱩᱨᱟᱹ ᱵᱚᱱᱫ ᱟᱠᱟᱱ ᱛᱤᱧᱟᱹ᱾ ᱡᱟᱦᱟᱸ ᱛᱤᱥ ᱠᱚᱨᱮ ᱪᱷᱟᱲᱵᱤᱴ ᱪᱷᱟᱲᱵᱤᱴ ᱥᱚᱨᱴ ᱵᱷᱤᱰᱤᱭᱳ ᱠᱚᱧ ᱮᱢ ᱵᱟᱲᱟᱭᱮᱫᱼᱟ ᱟᱨ ᱞᱚᱝ ᱵᱷᱤᱰᱤᱭᱳ ᱢᱟ ᱱᱟᱦᱟᱜ ᱵᱚᱱᱫ ᱩᱛᱟᱹᱨ ᱟᱠᱟᱱ ᱜᱮᱭᱟ᱾ ᱛᱚ ᱱᱚᱝᱠᱟ ᱛᱮᱢᱟ ᱪᱮᱱᱮᱞ ᱯᱩᱨᱟᱹ ᱰᱮᱰ ᱩᱛᱟᱹᱨᱚᱜ ᱛᱤᱧᱟᱹ᱾ ᱛᱚ ᱪᱮᱱᱮᱞ ᱨᱮᱦᱚᱸ ᱡᱤᱣᱮᱫ ᱫᱚᱦᱚ ᱞᱟᱹᱜᱤᱫ ᱛᱮ ᱡᱟᱦᱟᱸ ᱠᱚ ᱤᱧᱟᱹᱜ ᱰᱮᱞᱤ ᱞᱟᱭᱤᱯᱷ ᱠᱚ ᱦᱩᱭ ᱦᱚᱪᱚᱱᱤᱡ ᱠᱤ ᱥᱴᱳᱨᱤ, ᱤᱧᱟᱹᱜ ᱢᱟ ᱤᱪᱪᱷᱟ ᱢᱟ ᱥᱴᱳᱨᱤ ᱵᱟᱞᱟ ᱜᱮ ᱱᱟᱦᱟᱜ ᱟᱯᱞᱳᱰ ᱨᱮᱱᱟᱜ᱾ ᱛᱚ ᱚᱱᱟ ᱜᱮ ᱱᱟᱦᱟᱜ ᱧᱮᱞ ᱤᱧ ᱚᱠᱟᱧ ᱠᱚᱱᱴᱤᱱᱤᱭᱩᱭᱟ, ᱟᱨ ᱵᱟᱝᱠᱷᱟᱱ ᱰᱟᱭᱨᱮᱠᱴ ᱞᱟᱭᱤᱵᱷ ᱠᱞᱟᱥ ᱜᱮ ᱱᱟᱦᱟᱜ, ᱞᱟᱭᱤᱵᱷ ᱵᱷᱤᱰᱤᱭᱳ ᱜᱮ ᱱᱟᱦᱟᱜ ᱠᱚᱨᱟᱣᱤᱧ ᱯᱟᱲᱦᱟᱜ ᱨᱮᱱᱟᱜ, ᱡᱮᱢᱚᱱ ᱮᱰᱤᱴᱤᱝ ᱠᱚᱨᱮ ᱴᱟᱭᱤᱢ ᱟᱞᱚ ᱤᱭᱟᱹᱜ ᱛᱤᱧ ᱢᱟ᱾ ᱟᱨ ᱱᱤᱛᱚᱜ OTET ᱨᱮᱱᱟᱜ ᱨᱮᱡᱟᱞᱴ ᱠᱚᱦᱚᱸ ᱩᱰᱩᱠ ᱮᱱᱟ᱾ ᱟᱨ ᱤᱧᱟᱹᱜ ᱫᱚ OTET ᱫᱚ ᱢᱟᱲᱟᱝ ᱨᱮᱜᱮ, ᱟᱹᱰᱤ ᱢᱟᱲᱟᱝ ᱨᱮᱜᱮ ᱠᱞᱤᱭᱟᱨ ᱜᱮᱭᱟ, ᱯᱷᱤᱨ ᱵᱷᱤ ᱩᱰᱩᱠ ᱮᱱ ᱠᱷᱟᱱ ᱱᱟᱦᱟᱜ ᱱᱤᱛᱚᱜ ᱵᱷᱮᱠᱮᱱᱥᱤ ᱠᱚ ᱩᱰᱩᱠᱚᱜ ᱞᱮᱠᱟ ᱵᱩᱡᱷᱟᱹᱜ ᱠᱟᱱᱟ, ᱞᱟᱹᱭᱮᱫᱼᱟ ᱠᱚ ᱛᱚ ᱟᱥᱤᱥᱴᱮᱱᱴ ᱴᱤᱪᱟᱨ ᱩᱰᱩᱠᱚᱜᱼᱟ, ᱩᱰᱩᱠᱚᱜᱼᱟ᱾ ᱛᱚ ᱚᱱᱟ ᱠᱚ ᱞᱟᱹᱜᱤᱫ ᱦᱚᱸ ᱯᱟᱲᱦᱟᱜ ᱟᱵᱚᱱ᱾ ᱟᱨ ᱱᱤᱭᱟᱹ ᱡᱮᱠᱷᱟ ᱫᱚ ᱦᱩᱭᱩᱜ ᱢᱟ ᱢᱮᱱᱛᱮ ᱜᱮ ᱟᱸᱥ ᱟᱛᱮ ᱵᱚᱱ ᱯᱟᱲᱦᱟᱜ ᱟᱵᱚᱱ᱾ ᱟᱨ ᱢᱟᱲᱟᱝ ᱡᱮᱠᱷᱟ ᱪᱮᱫ ᱪᱮᱫ ᱠᱚ ᱠᱚᱢᱤ ᱛᱟᱦᱮᱸ ᱠᱟᱱᱟ, ᱡᱟᱦᱟᱸ ᱠᱷᱟᱹᱛᱤᱨ ᱠᱤ ᱵᱟᱝ ᱜᱟᱱ ᱟᱠᱟᱱ ᱛᱤᱧᱟᱹ, ᱚᱱᱟ ᱠᱚᱦᱚᱸ ᱧᱮᱞ ᱦᱩᱭᱩᱜᱼᱟ᱾ ᱟᱨ ᱚᱱᱟ ᱪᱮᱛᱟᱱ ᱨᱮ ᱯᱷᱳᱠᱟᱥ ᱮᱢ ᱦᱩᱭᱩᱜᱼᱟ, ᱚᱠᱟ ᱚᱠᱟ ᱥᱟᱵᱡᱮᱠᱴ ᱠᱷᱟᱹᱛᱤᱨ ᱛᱮ ᱵᱟᱝ ᱜᱟᱱᱚᱜ ᱠᱟᱱᱟ, ᱚᱱᱟ ᱠᱚ ᱪᱮᱛᱟᱱ ᱨᱮ ᱠᱟᱹᱢᱤ ᱦᱩᱭᱩᱜᱼᱟ᱾ ᱛᱚ ᱱᱤᱛᱚᱜ ᱱᱟᱦᱟᱜ ᱪᱚᱸᱫᱟ ᱵᱟᱥᱟᱝ ᱪᱷᱩᱴᱟᱹᱣ ᱦᱩᱭ ᱵᱟᱲᱟ ᱠᱟᱛᱮ, ᱵᱤᱴᱤ ᱡᱟᱹᱯᱤᱫ ᱟᱠᱟᱫ ᱜᱮᱭᱟ, ᱩᱱᱤ ᱵᱟᱭ ᱵᱮᱨᱮᱫ ᱟᱠᱟᱱᱟᱭ᱾ ᱟᱨ ᱩᱱᱤ ᱦᱚᱸ ᱥᱠᱩᱞ ᱠᱚ ᱵᱷᱮᱡᱟ ᱵᱟᱲᱟ ᱠᱟᱛᱮ ᱟᱫᱚ ᱫᱩᱥᱨᱟᱹ ᱚᱞᱚᱜ ᱯᱟᱲᱦᱟᱣ ᱫᱩᱲᱩᱵ ᱦᱩᱭᱩᱜᱼᱟ᱾ ᱟᱨ ᱤᱧ ᱥᱚᱵᱩ ᱦᱚᱲᱤᱧ ᱠᱷᱚᱡᱚᱜᱼᱟ ᱠᱤ ᱡᱟᱦᱟᱸᱭ ᱦᱟᱣᱩᱥ ᱣᱟᱭᱤᱯᱷ ᱠᱚ ᱢᱮᱱᱟᱜ ᱯᱮᱭᱟ, ᱢᱤᱢᱤᱫ ᱡᱚᱠᱷᱟ ᱫᱚ ᱢᱚᱱᱮ ᱨᱟᱹᱯᱩᱫᱚᱜ ᱜᱮᱭᱟ ᱟᱨ ᱟᱹᱰᱤᱜᱟᱱ ᱦᱚᱲᱟᱜ ᱟᱹᱰᱤ ᱯᱨᱚᱠᱟᱨ ᱠᱟᱛᱷᱟ ᱦᱚᱸ ᱟᱸᱡᱚᱢᱚᱜᱼᱟ᱾ ᱟᱨ ᱟᱵᱚ ᱢᱟᱹᱱᱢᱤ ᱦᱚᱲ ᱱᱚᱝᱠᱟᱱ ᱠᱟᱱᱟ ᱵᱚᱱ, ᱱᱤᱡᱮᱨᱟᱜ ᱨᱚᱲ ᱛᱤᱱᱟᱹᱜ ᱟᱵᱚ ᱱᱤᱡᱮ ᱵᱟᱵᱚ ᱢᱟᱱᱟᱣ ᱵᱟᱛᱟᱣᱟ, ᱦᱚᱲ ᱡᱟᱦᱟᱸ ᱠᱚ ᱨᱚᱲ ᱵᱚᱱᱟ, ᱚᱱᱟ ᱟᱹᱰᱤ ᱡᱳᱨ ᱵᱚᱱ ᱢᱟᱱᱟᱣ ᱵᱟᱛᱟᱣᱟ, ᱵᱟᱝ ᱦᱚᱲᱟᱜ ᱨᱚᱲ ᱛᱮᱫᱚ ᱢᱚᱱᱮ ᱨᱟᱹᱯᱩᱫᱚᱜ ᱛᱟᱵᱚᱱᱟ ᱟᱹᱰᱤ ᱡᱳᱨ᱾ ᱡᱩᱫᱤ ᱦᱚᱲ ᱠᱚ ᱞᱟᱹᱭᱟ ᱟᱢᱮᱢ ᱵᱟᱹᱲᱤᱡ ᱜᱮᱭᱟ, ᱤᱱᱟᱹᱠᱷᱟᱱ ᱢᱚᱱᱮ ᱱᱚᱝᱠᱟᱭ ᱞᱟᱹᱭᱟᱭ ᱠᱤ ᱦᱚᱸ ᱟᱢᱫᱚᱢ ᱵᱟᱹᱲᱤᱡ ᱜᱮᱭᱟ᱾ ᱛᱚ ᱱᱤᱡᱮᱨᱟᱜ ᱢᱮᱱᱴᱟᱞᱤᱴᱤ ᱴᱷᱤᱠ ᱨᱩᱣᱟᱹᱲ ᱞᱟᱹᱜᱤᱫ ᱛᱮᱫᱚ ᱟᱹᱰᱤᱜᱟᱱ ᱥᱚᱢᱚᱭ ᱞᱟᱜᱟᱜᱼᱟ᱾ ᱟᱨ ᱤᱧ ᱦᱚᱸ ᱠᱤᱪᱷᱩ ᱫᱤᱱ ᱚᱱᱠᱟ ᱴᱟᱭᱤᱢᱤᱧ ᱦᱟᱛᱟᱣ ᱠᱮᱜᱼᱟ ᱱᱤᱡᱮ ᱠᱮ ᱫᱩᱥᱨᱟᱹ ᱢᱮᱱᱴᱟᱞᱤ ᱥᱴᱨᱚᱝ ᱨᱩᱣᱟᱹᱲ ᱛᱮᱦᱚᱸ᱾ ᱦᱚᱲᱟᱜ ᱨᱚᱲ ᱟᱸᱡᱚᱢ ᱠᱟᱛᱮ ᱢᱚᱱᱮ ᱨᱟᱹᱯᱩᱫ ᱦᱚᱸ ᱦᱩᱭᱩᱜᱼᱟ ᱟᱨ ᱱᱤᱡᱮ ᱠᱮ ᱥᱟᱢᱵᱲᱟᱣ ᱦᱚᱸ ᱦᱩᱭᱩᱜᱼᱟ᱾ ᱟᱨ ᱱᱤᱡᱮ ᱡᱩᱫᱤ ᱱᱤᱡᱮ ᱜᱮ ᱵᱟᱢ ᱥᱟᱢᱵᱲᱟᱜᱼᱟ, ᱛᱚᱠᱷᱚᱱ ᱫᱚ ᱟᱨ ᱵᱷᱚᱵᱤᱥᱥᱚᱛ ᱨᱮ ᱪᱮᱫ ᱮᱢ ᱥᱟᱢᱵᱲᱟᱣᱟ, ᱱᱤᱡᱮᱨ ᱯᱚᱨᱤᱵᱟᱨ ᱠᱤ ᱱᱤᱡᱮᱨ ᱜᱤᱫᱽᱨᱟᱹᱣᱟᱜ ᱵᱷᱚᱵᱤᱥᱥᱚᱛ? ᱛᱚ ᱚᱱᱟ ᱦᱤᱥᱟᱹᱵ ᱛᱮ ᱠᱟᱹᱴᱤᱡ ᱪᱩᱞᱩᱝ ᱴᱟᱭᱤᱢᱤᱧ ᱤᱫᱤ ᱠᱮᱜᱼᱟ᱾ ᱟᱨ ᱥᱚᱵᱩ ᱵᱮᱲᱮ ᱱᱤᱡᱮᱨᱟᱜ ᱢᱮᱱᱴᱟᱞᱤ ᱠᱚᱱᱰᱤᱥᱚᱱ ᱴᱷᱤᱠ ᱨᱩᱣᱟᱹᱲ ᱞᱟᱹᱜᱤᱫ ᱫᱚ ᱥᱚᱢᱚᱭ ᱦᱟᱛᱟᱣ ᱜᱮ ᱵᱷᱟᱹᱜᱤᱭᱟ ᱤᱧᱟᱹᱜ ᱦᱤᱥᱟᱹᱵ ᱛᱮᱫᱚ᱾ ᱱᱚᱰᱮ ᱫᱚ ᱟᱢᱟᱜ ᱢᱮᱱᱴᱟᱞᱤ ᱠᱚᱱᱰᱤᱥᱚᱱ ᱫᱚ ᱚᱠᱚᱭ ᱦᱚᱸ ᱵᱟᱭ ᱴᱷᱤᱠ ᱫᱟᱲᱮᱭᱟᱜᱼᱟ, ᱡᱟᱦᱟᱸ ᱛᱤᱱᱟᱹᱜ ᱵᱷᱳᱨ ᱟᱢ ᱵᱟᱢ ᱠᱷᱚᱡᱽ ᱠᱟᱜᱼᱟ ᱠᱤ ᱤᱧᱟᱹᱜ ᱢᱮᱱᱴᱟᱞᱤ ᱠᱚᱱᱰᱤᱥᱚᱱᱤᱧ ᱴᱷᱤᱠ ᱨᱩᱣᱟᱹᱲᱟ᱾ ᱟᱨ ᱦᱟᱨᱟᱣᱮᱱᱟᱢ ᱢᱟᱱᱮ ᱯᱩᱨᱟᱹ ᱵᱟᱹᱜᱤ ᱩᱛᱟᱹᱨᱟᱢ, ᱠᱩᱠᱢᱩ ᱧᱮᱞᱮᱢ ᱵᱟᱹᱜᱤ ᱩᱛᱟᱹᱨᱟ ᱠᱤ ᱢᱟᱲᱟᱝ ᱥᱮᱱ ᱞᱟᱦᱟᱜ ᱮᱢ ᱵᱟᱹᱜᱤᱭᱟ, ᱚᱱᱟ ᱫᱚ ᱵᱟᱭ ᱦᱩᱭ ᱫᱟᱲᱮᱭᱟᱜᱼᱟ᱾ ᱦᱚᱸ, ᱦᱟᱨ ᱡᱤᱛ ᱢᱮᱱᱟᱜ ᱜᱮᱭᱟ, ᱦᱟᱨᱟᱣ ᱠᱟᱹᱱᱟᱹᱧ᱾ ᱦᱚᱲ ᱵᱟᱨ ᱯᱮ ᱯᱚᱫ ᱠᱟᱛᱷᱟ ᱠᱚ ᱢᱮᱱᱮᱜᱼᱟ ᱠᱚ, ᱢᱮᱱ ᱦᱚᱪᱚᱱᱤᱡ ᱠᱚ᱾ ᱛᱚ ᱛᱤᱱ ᱥᱚᱢᱚᱭ ᱠᱷᱟᱨᱟᱯ ᱵᱩᱡᱷᱟᱹᱜᱼᱟ, ᱩᱱᱟᱹᱜ ᱥᱚᱢᱚᱭ ᱦᱚᱲ ᱟᱢ ᱥᱟᱶ ᱨᱮ ᱵᱟᱠᱚ ᱛᱟᱦᱮᱱ ᱨᱮᱦᱚᱸ ᱱᱤᱡᱮ ᱱᱤᱡᱮᱨ ᱥᱟᱶ ᱨᱮ ᱛᱟᱦᱮᱸ ᱦᱩᱭᱩᱜᱼᱟ, ᱱᱤᱡᱮᱨ ᱢᱚᱱᱮ ᱠᱚ ᱵᱩᱡᱷᱟᱹᱣ ᱦᱩᱭᱩᱜᱼᱟ᱾ ᱵᱚᱨᱚᱝ ᱠᱤᱪᱷᱩ ᱥᱚᱢᱚᱭ ᱞᱟᱹᱜᱤᱫ ᱯᱩᱨᱟᱹ ᱢᱟᱱᱮ ᱮᱴᱟᱜ ᱤᱭᱟᱹ ᱠᱷᱚᱱᱟᱜ ᱫᱚ ᱥᱟᱦᱟᱨᱮ ᱛᱟᱦᱮᱸ ᱠᱟᱛᱮ ᱱᱤᱡᱮᱨ ᱪᱮᱛᱟᱱ ᱨᱮ ᱫᱷᱮᱭᱟᱱ ᱮᱢ ᱢᱮ᱾ ᱦᱚᱲᱮ ᱢᱮᱛᱟᱢᱟᱭ ᱢᱮᱱᱛᱮ ᱵᱟᱢ ᱫᱟᱲᱮᱭᱟᱜᱼᱟ, ᱟᱢ ᱟᱞᱚᱢ ᱵᱷᱟᱹᱵᱤᱭᱟ ᱠᱤ ᱵᱟᱹᱧ ᱫᱟᱲᱮᱭᱟᱜᱼᱟ᱾ ᱪᱷᱩᱴᱟᱹᱣ ᱛᱟᱦᱮᱱ ᱢᱮ, ᱡᱟᱦᱟᱸ ᱛᱤᱱᱟᱹᱜ ᱫᱷᱟᱹᱵᱤᱡ ᱥᱚᱢᱵᱷᱚᱵ, ᱡᱟᱦᱟᱸ ᱛᱤᱱᱟᱹᱜ ᱫᱷᱟᱹᱵᱤᱡ ᱟᱢ ᱪᱷᱩᱴᱟᱹᱣ ᱫᱟᱲᱮᱭᱟᱜᱼᱟᱢ᱾ ᱟᱨ ᱡᱩᱫᱤ ᱱᱤᱞᱟᱝ ᱜᱮ ᱵᱟᱝ ᱫᱟᱲᱮ ᱩᱛᱟᱹᱨᱚᱜ ᱟᱢ, ᱩᱱᱟᱹᱜ ᱥᱚᱢᱚᱭ ᱱᱟ ᱦᱟᱨ ᱢᱟᱱᱟᱜ ᱢᱮ᱾ ᱡᱟᱦᱟᱸ ᱛᱤᱱᱟᱹᱜ ᱵᱷᱳᱨ ᱫᱟᱲᱮᱭᱟᱜ ᱠᱟᱱ ᱜᱮᱭᱟᱢ ᱱᱟᱥᱮᱱᱟᱜ ᱨᱮᱦᱚᱸ, ᱤᱱᱟᱹᱜ ᱵᱷᱳᱨ ᱫᱚ ᱪᱷᱩᱴᱟᱹᱣ ᱨᱮᱜᱮ ᱛᱟᱦᱮᱱ ᱢᱮ᱾ ᱛᱚ ᱚᱱᱟ ᱩᱭᱦᱟᱹᱨ ᱟᱛᱮ ᱜᱮ ᱪᱷᱩᱴᱟᱹᱣ ᱨᱮ ᱢᱤᱱᱟᱹᱧ ᱛᱟᱵᱚᱱᱟ᱾ ᱟᱨ ᱟᱯᱮ ᱠᱚᱦᱚᱸ ᱡᱩᱫᱤ ᱡᱟᱦᱟᱱᱟᱜ ᱠᱩᱠᱢᱩ ᱢᱮᱱᱟᱜ ᱛᱟᱯᱮᱭᱟ, ᱤᱱᱟᱹᱠᱷᱟᱱ ᱯᱩᱨᱟᱹᱣ ᱞᱟᱹᱜᱤᱫ ᱪᱮᱥᱴᱟᱭ ᱯᱮ᱾ ᱟᱨ ᱟᱵᱚ ᱱᱚᱝᱠᱟᱱᱟ ᱠᱚ ᱥᱮ ᱟᱵᱚ ᱟᱥᱮ ᱯᱟᱥᱮ ᱨᱮᱱ ᱦᱚᱲ ᱡᱟᱦᱟᱸᱭ ᱠᱤ ᱥᱚᱵᱩ ᱵᱮᱲᱟ ᱟᱢ ᱫᱟᱨᱟᱭ ᱛᱮᱫᱚ ᱵᱟᱭ ᱜᱟᱱᱚᱜᱼᱟ, ᱟᱢ ᱫᱚ ᱵᱟᱢ ᱫᱟᱲᱮᱭᱟᱜᱼᱟ, ᱟᱨ ᱩᱠᱩᱨᱮᱢ ᱫᱟᱲᱮᱭᱟᱜ ᱠᱟᱱᱟ, ᱱᱩᱱᱟᱹᱜ ᱥᱮᱨᱢᱟ ᱦᱩᱭᱱᱟᱢ ᱪᱷᱩᱴᱟᱹᱣ ᱠᱟᱱᱟ, ᱩᱠᱩᱨ ᱛᱟᱢ ᱨᱮᱡᱟᱞᱴ? ᱱᱚᱜᱼᱚ ᱱᱚᱝᱠᱟᱱᱟᱜ ᱠᱤᱪᱷᱤ ᱱᱮᱜᱮᱴᱤᱵᱷ ᱠᱟᱛᱷᱟ ᱵᱟᱨᱚᱢᱵᱟᱨ ᱵᱟᱨᱚᱢᱵᱟᱨ ᱟᱢ ᱨᱤᱢᱟᱭᱤᱱᱰ ᱟᱢᱟ ᱠᱚ, ᱵᱟᱨᱚᱢᱵᱟᱨ ᱟᱢ ᱠᱚ ᱞᱟᱹᱭ ᱟᱢᱟ ᱠᱚ᱾ ᱛᱚ ᱚᱴᱳᱢᱮᱴᱤᱠᱟᱞᱤ ᱢᱚᱱᱮ ᱵᱷᱤᱛᱤᱨ ᱨᱮ ᱚᱱᱟ ᱢᱤᱫᱴᱟᱝ ᱛᱚᱞ ᱟᱛᱮ ᱛᱟᱦᱮᱱᱟ ᱠᱤ ᱤᱧ ᱫᱚ ᱵᱟᱹᱧ ᱫᱟᱲᱮᱭᱟᱜᱼᱟ, ᱤᱧ ᱫᱟᱨᱟᱭ ᱛᱮᱫᱚ ᱵᱟᱭ ᱦᱩᱭᱩᱜᱼᱟ᱾ ᱛᱚ ᱱᱚᱜᱼᱚ ᱱᱚᱝᱠᱟ ᱦᱚᱲ ᱡᱟᱦᱟᱸᱭ ᱡᱩᱫᱤ ᱟᱯᱮ ᱱᱮᱜᱮᱴᱤᱵᱷ ᱠᱚ ᱨᱚᱲᱮᱫ ᱯᱮᱭᱟ, ᱪᱮᱥᱴᱟᱭ ᱯᱮ ᱩᱱᱠᱩ ᱠᱷᱚᱱᱟᱜ ᱥᱟᱦᱟᱨᱮ ᱛᱟᱦᱮᱱ ᱟᱨ ᱟᱯᱮᱭᱟᱜ ᱠᱩᱠᱢᱩ ᱵᱟᱨᱮᱛᱮ ᱩᱱᱠᱩ ᱥᱟᱞᱟᱜ ᱟᱞᱚᱯᱮ ᱰᱤᱥᱠᱟᱥᱚᱱᱟ᱾ ᱟᱯᱮ ᱥᱟᱭᱞᱮᱱᱴᱞᱤ ᱟᱯᱮ ᱞᱟᱹᱜᱤᱫ ᱛᱮ ᱪᱮᱥᱴᱟᱭ ᱯᱮ᱾ ᱟᱨ ᱚᱱᱟ ᱪᱮᱥᱴᱟ ᱫᱚ ᱡᱟᱦᱟᱸ ᱛᱤᱥ ᱦᱤᱞᱳᱜ ᱱᱟᱦᱟᱜ ᱟᱯᱮ ᱯᱮ ᱥᱟᱠᱥᱮᱥ ᱞᱮᱱᱠᱷᱟᱱ ᱫᱚ ᱟᱠᱚᱣᱟᱜ ᱢᱮᱫ ᱨᱮ ᱰᱷᱟᱝᱚᱜ ᱜᱮᱭᱟ᱾ ᱛᱚ ᱚᱱᱟ ᱦᱤᱥᱟᱹᱵ ᱛᱮ ᱤᱧᱤᱧ ᱧᱮᱞ ᱵᱟᱲᱟ ᱠᱮᱜᱼᱟ, ᱱᱤᱛᱚᱜ ᱠᱟᱨ ᱴᱟᱭᱤᱢ ᱨᱮ ᱤᱧ ᱥᱩᱨ ᱛᱤᱱᱟᱹᱜ ᱦᱚᱲ ᱤᱧ ᱨᱮᱱ ᱥᱟᱯᱳᱨᱴᱟᱨ ᱢᱮᱱᱟᱜ ᱠᱚᱣᱟ ᱟᱨ ᱛᱤᱱᱟᱹᱜ ᱦᱚᱲ ᱫᱚᱠᱚ ᱤᱧ ᱠᱚ ᱵᱤᱨᱳᱫᱤᱧ ᱠᱟᱱᱟ ᱠᱤ ᱤᱧᱟᱹᱜ ᱠᱩᱠᱢᱩ ᱵᱟᱝ ᱯᱩᱨᱟᱹᱜᱼᱟ ᱢᱮᱱᱛᱮ ᱟᱥᱟ ᱠᱚ ᱛᱚᱞ ᱟᱠᱟᱫᱼᱟ ᱠᱚ᱾ ᱛᱚ ᱪᱚᱞᱚ, ᱟᱠᱚᱣᱟᱜ ᱠᱷᱮᱛᱨᱚ ᱨᱮ ᱟᱠᱚ ᱦᱚᱸ ᱴᱷᱤᱠ ᱜᱮᱭᱟ ᱠᱚ ᱟᱨ ᱤᱧᱟᱹᱜ ᱠᱷᱮᱛᱨᱚ ᱨᱮ ᱤᱧ ᱦᱚᱸ ᱴᱷᱤᱠ ᱜᱤᱭᱟᱹᱧ᱾ ᱪᱮᱫᱟᱜ ᱥᱮ ᱟᱠᱚ ᱠᱚ ᱧᱮᱞᱤᱧ ᱠᱟᱱᱟ ᱤᱧ ᱵᱟᱝ ᱫᱟᱲᱮ ᱞᱮᱠᱟ, ᱟᱨ ᱟᱠᱚ ᱯᱟᱞᱮᱱ ᱚᱱᱟ ᱠᱚ ᱠᱟᱹᱢᱤ ᱵᱟᱠᱚ ᱫᱟᱲᱮ ᱟᱠᱟᱫᱼᱟ, ᱡᱟᱦᱟᱸ ᱠᱷᱟᱹᱛᱤᱨ ᱛᱮ ᱟᱠᱚ ᱵᱟᱠᱚ ᱩᱭᱦᱟᱹᱨ ᱛᱤᱭᱳᱜ ᱫᱟᱲᱮᱭᱟᱜ ᱠᱟᱱᱟ ᱡᱮ ᱢᱤᱫᱴᱟᱝ ᱵᱟᱹᱦᱩ ᱠᱩᱲᱤ ᱚᱲᱟᱜ ᱨᱮᱱᱟᱜ ᱠᱟᱹᱢᱤ ᱠᱚ ᱛᱩᱞᱩᱡ ᱱᱚᱣᱟ ᱠᱚ ᱠᱩᱠᱢᱩᱭ ᱯᱩᱨᱟᱹᱣ ᱫᱟᱲᱮᱭᱟᱜ ᱛᱟᱭᱟ᱾ ᱚᱱᱟ ᱠᱷᱟᱹᱛᱤᱨ ᱛᱮ ᱵᱟᱨᱚᱢᱵᱟᱨ ᱵᱟᱨᱚᱢᱵᱟᱨ ᱜᱮ ᱤᱧ ᱨᱤᱢᱟᱭᱤᱱᱰ ᱤᱧ ᱠᱟᱱᱟ ᱠᱚ ᱠᱤ ᱩᱱᱠᱩ ᱵᱟᱠᱚ ᱫᱟᱲᱮ ᱟᱠᱟᱫᱼᱟ ᱠᱤ ᱟᱞᱮ ᱵᱟᱞᱮ ᱫᱟᱲᱮ ᱟᱠᱟᱫᱼᱟ, ᱟᱢ ᱪᱤᱠᱟᱹᱛᱮᱢ ᱫᱟᱲᱮᱭᱟᱜᱼᱟ? ᱢᱟᱱᱮ ᱱᱚᱣᱟ ᱠᱚ ᱠᱟᱹᱢᱤ ᱠᱚᱫᱚ ᱚᱥᱚᱢᱵᱷᱚᱵ ᱜᱮᱭᱟ᱾ ᱟᱨ ᱡᱩᱫᱤᱢ ᱫᱟᱲᱮᱭᱟᱜ ᱠᱮ ᱠᱷᱟᱱ ᱫᱚ ᱦᱩᱱᱟᱹᱝ ᱱᱤᱱᱟᱹᱜ ᱫᱤᱱ ᱵᱷᱤᱛᱤᱨ ᱨᱮᱢ ᱫᱟᱲᱮᱭᱟᱜᱼᱟ᱾ ᱢᱤᱫᱴᱟᱝ ᱴᱟᱭᱤᱢ ᱞᱟᱭᱤᱱ, ᱢᱟᱱᱮ ᱴᱟᱭᱤᱢ ᱞᱟᱭᱤᱱ ᱟᱠᱚᱣᱟᱜ ᱢᱟᱭᱤᱱᱰ ᱵᱷᱤᱛᱤᱨ ᱨᱮᱠᱚ ᱥᱮᱴ ᱟᱠᱟᱫᱼᱟ ᱠᱚ᱾ ᱢᱤᱫ ᱦᱚᱲ ᱡᱩᱫᱤ ᱥᱟᱠᱥᱮᱥ ᱨᱮᱱᱟᱜ ᱢᱮᱱᱟᱜ ᱛᱟᱭ ᱠᱷᱟᱱ ᱫᱚ ᱱᱤᱱᱟᱹᱜ ᱵᱷᱤᱛᱤᱨ ᱨᱮᱜᱮ ᱥᱟᱠᱥᱮᱥᱚᱜᱼᱟᱭ, ᱱᱚᱣᱟ ᱴᱟᱭᱤᱢ ᱯᱟᱨᱚᱢ ᱞᱮᱱᱠᱷᱟᱱ ᱫᱚ ᱵᱟᱭ ᱥᱟᱠᱥᱮᱥ ᱫᱟᱲᱮᱭᱟᱜᱼᱟ᱾ ᱛᱚ ᱡᱟᱦᱟᱸ ᱵᱤ ᱫᱷᱟᱨᱚᱱᱟ ᱟᱠᱚᱣᱟᱜ ᱢᱚᱱᱮ ᱨᱮ ᱢᱮᱱᱟᱜᱼᱟ, ᱚᱱᱟ ᱫᱚ ᱟᱠᱚᱣᱟᱜ ᱫᱷᱟᱨᱚᱱᱟ ᱠᱟᱱᱟ᱾ ᱤᱧᱟᱹᱜ ᱦᱤᱥᱟᱹᱵ ᱛᱮᱫᱚ ᱤᱧ ᱫᱚ ᱛᱤᱱᱟᱹᱜ ᱵᱷᱳᱨ ᱵᱟᱹᱧ ᱥᱟᱠᱥᱮᱥ ᱠᱚᱜᱼᱟ, ᱤᱱᱟᱹᱜ ᱵᱷᱳᱨ ᱫᱚ ᱪᱷᱩᱴᱟᱹᱣ ᱨᱮᱜᱮᱧ ᱛᱟᱦᱮᱱᱟ ᱟᱨ ᱯᱟᱞᱮᱱ ᱥᱟᱠᱥᱮᱥ ᱤᱧ ᱧᱟᱢ ᱜᱮᱭᱟ᱾ ᱟᱨ ᱢᱤᱫᱴᱟᱝ ᱠᱟᱛᱷᱟ ᱦᱚᱸᱧ ᱢᱮᱱᱟ, ᱠᱤᱪᱷᱩ ᱦᱚᱲ ᱠᱚ ᱢᱤᱛᱟᱹᱧ ᱠᱟᱱ ᱛᱟᱦᱮᱱ ᱪᱟᱹᱠᱨᱤ ᱠᱟᱛᱷᱟ, ᱡᱮ ᱪᱟᱹᱠᱨᱤ ᱞᱟᱹᱜᱤᱫ ᱯᱟᱲᱦᱟᱣ ᱯᱟᱲᱦᱟᱣ ᱛᱮ ᱟᱢ ᱯᱮᱱᱥᱚᱱ ᱧᱟᱢ, ᱢᱟᱱᱮ ᱵᱷᱚᱛᱟ ᱧᱟᱢ ᱥᱚᱢᱚᱭ ᱥᱮᱴᱮᱨ ᱜᱚᱫ ᱠᱟᱜ ᱛᱟᱢᱟ, ᱢᱮᱱᱛᱮ ᱨᱮᱦᱚᱸ ᱪᱟᱹᱠᱨᱤᱢ ᱧᱟᱢᱟ ᱥᱮ ᱵᱟᱝᱟ᱾ ᱛᱚ ᱤᱧ ᱦᱚᱸ ᱩᱱᱠᱩ ᱚᱱᱟ ᱠᱟᱛᱷᱟ ᱜᱤᱧ ᱢᱮᱛᱟ ᱠᱚᱣᱟ ᱠᱤ ᱱᱤᱛᱚᱜ ᱴᱟᱭᱤᱢ ᱛᱟᱦᱮᱱ ᱨᱮ ᱡᱩᱫᱤ ᱵᱟᱹᱧ ᱪᱟᱹᱠᱨᱤ ᱫᱟᱲᱮᱭᱟᱜ ᱠᱟᱱᱟ, ᱴᱟᱭᱤᱢ ᱯᱟᱨᱚᱢ ᱟᱛᱮ, ᱢᱟᱱᱮ ᱵᱚᱭᱮᱥ ᱟᱛᱮ ᱪᱟᱹᱠᱨᱤ ᱨᱮᱦᱚᱸ ᱛᱚ ᱪᱮᱫ ᱦᱚᱸ ᱚᱥᱩᱵᱤᱫᱷᱟ ᱢᱟ ᱵᱟᱝᱟ, ᱵᱚᱨᱚᱝ ᱞᱚᱜᱚᱱᱮᱢ ᱨᱤᱴᱟᱭᱟᱨᱰᱚᱜᱼᱟ ᱟᱨ ᱞᱚᱜᱚᱱ ᱨᱤᱴᱟᱭᱟᱨᱰ ᱟᱛᱮ ᱯᱮᱱᱥᱚᱱ ᱴᱟᱠᱟ ᱟᱛᱟᱝ ᱟᱛᱮ ᱚᱲᱟᱜ ᱨᱮ ᱫᱩᱲᱩᱵ ᱠᱟᱛᱮᱢ ᱛᱟᱦᱮᱱᱟ᱾ ᱤᱧ ᱫᱚ ᱥᱚᱵ ᱵᱮᱲᱮ ᱯᱷᱤᱭᱩᱪᱟᱨ ᱞᱟᱹᱜᱤᱫ ᱡᱟᱦᱟᱱᱟᱜ ᱢᱤᱫᱴᱟᱝ ᱠᱚᱨᱟᱣ ᱥᱟᱱᱟᱧ ᱠᱟᱱᱟ, ᱡᱮᱢᱚᱱ ᱫᱤᱱᱟᱹᱢ ᱦᱤᱞᱳᱜ ᱢᱟ ᱦᱚᱲᱢᱚ ᱨᱮ ᱫᱟᱲᱮ ᱵᱟᱭ ᱛᱟᱦᱮᱱᱟ, ᱢᱤᱢᱤᱫ ᱡᱚᱠᱷᱟ ᱢᱟ ᱠᱷᱟᱴᱟᱣ ᱞᱟᱹᱜᱤᱫ ᱦᱚᱸ ᱨᱩᱣᱟᱹ ᱨᱟᱵᱟᱝ ᱠᱚ ᱪᱮᱫ ᱠᱚ ᱛᱟᱦᱮᱱ ᱛᱟᱢᱟ, ᱫᱟᱲᱮ ᱵᱟᱭ ᱛᱟᱦᱮᱱᱟ᱾ ᱟᱨ ᱪᱟᱹᱠᱨᱤ ᱠᱮᱫ ᱠᱷᱟᱱᱮᱢ ᱢᱤᱫᱴᱟᱝ ᱥᱤᱠᱩᱭᱟᱨ, ᱚᱱᱟ ᱵᱟᱫᱮ ᱦᱚᱸ ᱱᱤᱡᱮᱨᱟᱜ ᱯᱷᱤᱭᱩᱪᱟᱨ ᱫᱚ ᱧᱮᱞ ᱦᱩᱭᱩᱜ ᱜᱮᱭᱟ, ᱵᱮᱱᱟᱣ ᱦᱩᱭᱩᱜ ᱜᱮᱭᱟ, ᱢᱮᱱᱠᱷᱟᱱ ᱢᱤᱫᱴᱟᱝ ᱥᱤᱠᱩᱭᱟᱨ ᱞᱟᱭᱤᱯᱷ ᱛᱟᱦᱮᱱ ᱢᱟ, ᱡᱮᱢᱚᱱ ᱢᱚᱱᱛᱷᱞᱤ ᱠᱤᱪᱷᱤ ᱟᱨᱱᱤᱝ ᱦᱤᱡᱩᱜ ᱢᱟ, ᱚᱱᱟ ᱫᱚ ᱛᱷᱚᱣᱟ ᱛᱟᱦᱮᱸ ᱠᱚᱜ ᱢᱟ, ᱚᱱᱠᱟᱱᱟᱜ ᱤᱧ ᱠᱷᱚᱡᱚᱜ ᱠᱟᱱᱟ᱾ ᱚᱱᱟ ᱠᱷᱟᱹᱛᱤᱨ ᱛᱮ ᱪᱟᱹᱠᱨᱤ ᱪᱟᱹᱠᱨᱤᱧ ᱞᱟᱹᱭᱮᱜᱼᱟ᱾ ᱟᱨ ᱠᱩᱲᱤ ᱦᱚᱯᱚᱱ ᱫᱚ ᱯᱷᱟᱭᱱᱮᱱᱥᱤᱭᱟᱞ ᱤᱱᱰᱤᱯᱮᱱᱰᱮᱱᱴ ᱛᱤᱱᱟᱹᱝ ᱡᱚᱨᱩᱨᱤ ᱜᱮᱭᱟ, ᱠᱩᱲᱤ ᱦᱚᱯᱚᱱ ᱜᱮᱞᱮ ᱵᱟᱰᱟᱭᱟ᱾ ᱛᱚ ᱮᱴᱟᱜ ᱠᱩᱲᱤ ᱵᱚᱭᱦᱟ ᱠᱚᱦᱚᱸ ᱯᱟᱲᱦᱟᱜ ᱛᱟᱵᱚᱱ ᱯᱮ᱾